ᱛᱮᱦᱮᱧ 2500 ᱠᱟᱛᱮ ᱡᱩᱫᱤ ᱮᱢᱟ ᱯᱮ ᱠᱮᱭᱟ, ᱛᱚ ᱢᱚᱴᱟᱢᱩᱴᱤ ᱮᱱ ᱨᱮᱦᱚᱸ ᱪᱩᱱ ᱵᱟᱝᱠᱷᱟᱱ ᱛᱷᱟᱢᱟᱠᱩᱨ ᱫᱚ ᱦᱩᱭ ᱠᱚᱜ ᱜᱮᱭᱟ, ᱡᱟᱦᱟᱱᱟᱜ ᱡᱩᱫᱤ ᱵᱟᱝ ᱦᱩᱭᱩᱜ ᱨᱮᱦᱚᱸ, ᱪᱟ ᱵᱟᱠᱷᱟᱡ ᱪᱤᱱᱤ ᱫᱚ ᱦᱩᱭ ᱠᱚᱜ ᱜᱮᱭᱟ, ᱡᱟᱦᱟᱱᱟᱜ ᱡᱩᱫᱤ ᱵᱟᱝ ᱦᱩᱭᱩᱜ ᱠᱷᱟᱡ ᱫᱚ᱾ ᱱᱚᱣᱟ ᱛᱮ ᱥᱚᱝᱥᱟᱨ ᱫᱚ ᱵᱟᱝ ᱪᱟᱞᱟᱜᱼᱟ᱾ ᱜᱚᱜᱚ ᱛᱟᱠᱚ ᱵᱩᱡᱷᱟᱹᱣ ᱯᱮ, ᱛᱤᱱ ᱦᱟᱹᱵᱤᱡ 15,000 ᱴᱟᱠᱟ ᱢᱟᱹᱦᱱᱟᱹ ᱱᱚᱣᱟ ᱡᱷᱟᱲᱠᱷᱚᱸᱰ ᱨᱮ ᱥᱟᱱᱟᱢ ᱠᱩᱲᱤ ᱠᱚᱲᱟ ᱵᱟᱠᱚ ᱨᱳᱡᱽᱜᱟᱨᱟ, ᱩᱱ ᱦᱟᱹᱵᱤᱡ ᱥᱚᱝᱥᱟᱨ ᱵᱟᱝ ᱪᱟᱞᱟᱜᱼᱟ᱾ ᱴᱟᱺᱰᱤ ᱨᱮ ᱦᱟᱥᱟ ᱵᱷᱟᱥᱟ ᱯᱨᱳᱜᱨᱟᱢ ᱢᱟᱱᱟᱣ ᱞᱟᱹᱜᱤᱫ ᱛᱮ ᱱᱚᱰᱮᱱ ᱠᱚ ᱦᱮᱯᱨᱟᱣᱤᱭᱟᱹ ᱡᱟᱦᱟᱸᱭ ᱵᱟᱨᱱᱟᱴ ᱵᱟᱹᱵᱩ, ᱥᱤᱵᱟᱱᱤ, ᱨᱚᱧᱡᱤᱛ ᱥᱟᱶ ᱥᱮᱞᱮᱫ ᱛᱮ ᱟᱨᱦᱚᱸ ᱢᱮᱱᱟᱜ ᱠᱚᱣᱟ᱾ ᱟᱨ ᱛᱮᱦᱮᱧᱟᱜ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱨᱮ ᱱᱚᱣᱟ ᱠᱚ ᱟᱰᱮ ᱯᱟᱥᱮ ᱨᱮᱱ ᱡᱟᱦᱟᱸ ᱛᱤᱱᱟᱹᱜ ᱜᱮ ᱢᱟᱹᱡᱷᱤ ᱯᱟᱨᱟᱱᱤᱠ ᱠᱚ, ᱱᱟᱭᱠᱮ ᱠᱩᱰᱟᱹᱢ, ᱡᱚᱜᱽ ᱢᱟᱹᱡᱷᱤ ᱠᱚ, ᱜᱚ ᱵᱟᱵᱟ ᱵᱚᱭᱦᱟ ᱢᱤᱥᱨᱟ ᱠᱚ, ᱟᱨ ᱛᱮᱦᱮᱧ ᱱᱚᱣᱟ ᱟᱵᱚ ᱛᱟᱞᱟᱨᱮ ᱟᱹᱰᱤ ᱨᱟᱹᱥᱠᱟᱹ ᱠᱚ ᱦᱮᱡ ᱟᱠᱟᱱ, ᱱᱩᱠᱩ ᱨᱟᱹᱥᱠᱟᱹ ᱥᱟᱞᱟᱜ ᱛᱮᱠᱚ ᱫᱟᱨᱟᱢ ᱠᱮᱫ ᱠᱚ, ᱡᱟᱦᱟᱸᱭ ᱫᱚ ᱱᱟᱪᱚᱱᱤᱭᱟᱹ ᱟᱨ ᱢᱟᱹᱫᱟᱹᱲᱤᱭᱟᱹ ᱠᱚ, ᱟᱨ ᱱᱚᱰᱮ ᱰᱷᱚᱞ ᱨᱟᱦᱟᱲᱟᱱ ᱛᱮᱠᱚ ᱦᱮᱡ ᱟᱠᱟᱱ ᱛᱮᱦᱮᱧ ᱟᱵᱚ ᱡᱟᱦᱟᱸ ᱵᱟᱯᱞᱟ ᱮᱢᱟᱱ ᱠᱚᱨᱮ ᱟᱹᱰᱤ ᱡᱟᱠ ᱡᱚᱢᱚᱠ ᱟᱱ ᱛᱮᱠᱚ ᱯᱟᱨᱚᱢ ᱛᱟᱵᱚᱣᱟ, ᱥᱟᱱᱟᱢ ᱦᱚᱲ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱ ᱡᱚᱦᱟᱨ᱾ ᱛᱮᱦᱮᱧ ᱱᱚᱰᱮ ᱟᱵᱚᱨᱮᱱ ᱡᱟᱦᱟᱸ ᱛᱤᱱᱟᱹᱜ ᱜᱮ ᱱᱮᱣᱛᱟ ᱯᱮᱲᱟ ᱜᱚᱢᱠᱮ ᱠᱚᱠᱚ ᱦᱮᱡ ᱟᱠᱟᱱ ᱛᱟᱦᱮᱸᱱ, ᱥᱟᱱᱛᱟᱲ ᱯᱟᱨᱜᱟᱱᱟ ᱡᱷᱟᱲᱠᱷᱚᱸᱰ ᱫᱤᱥᱚᱢ ᱧᱟᱢ ᱠᱟᱫᱟ ᱵᱚ, ᱚᱱᱟ ᱵᱟᱠᱷᱨᱟ ᱛᱮ ᱵᱤᱥᱛᱟᱨ ᱥᱟᱺᱦᱤᱡ ᱛᱮᱠᱚ ᱞᱟᱹᱭᱟᱫ ᱵᱚᱣᱟ᱾ ᱟᱨ ᱟᱵᱚᱣᱟᱜ ᱡᱟᱦᱟᱸᱴᱟᱜ ᱜᱚ ᱯᱟᱹᱨᱥᱤ, ᱜᱚ ᱟᱲᱟᱝ ᱥᱟᱱᱛᱟᱞᱤ ᱵᱷᱟᱥᱟ ᱵᱚᱱ ᱧᱟᱢ ᱟᱠᱟᱫ ᱱᱚᱰᱮ ᱛᱤᱦᱤᱧ ᱟᱱᱟᱜ ᱫᱤᱱ ᱨᱮ, ᱚᱱᱟ ᱵᱟᱠᱷᱨᱟ ᱛᱮᱦᱚᱸ ᱟᱹᱰᱤ ᱵᱤᱥᱛᱟᱨ ᱥᱟᱺᱦᱤᱡ ᱛᱮᱠᱚ ᱞᱟᱹᱭᱟᱫ ᱵᱚᱣᱟ᱾ ᱟᱨ ᱛᱤᱦᱤᱧ ᱫᱚ ᱠᱷᱟᱹᱞᱤ ᱱᱚᱰᱮ ᱥᱩᱢᱩᱝ ᱫᱚ ᱵᱟᱝ, ᱱᱚᱣᱟ ᱫᱚ ᱯᱩᱨᱟᱹ ᱱᱚᱣᱟ ᱵᱷᱟᱨᱚᱛ ᱫᱤᱥᱚᱢ ᱥᱟᱶᱛᱮ ᱵᱷᱟᱨᱚᱛ ᱠᱷᱚᱱ ᱵᱟᱨᱦᱮ ᱦᱟᱹᱵᱤᱡ ᱛᱤᱦᱤᱧᱟᱜ ᱫᱤᱱ ᱫᱚ ᱜᱚᱴᱟ ᱫᱩᱱᱤᱭᱟᱹ ᱠᱚ ᱢᱟᱱᱟᱣᱮᱫ ᱠᱟᱱᱟ ᱡᱮ ᱥᱟᱱᱛᱷᱟᱞᱤ ᱯᱟᱹᱨᱥᱤ ᱡᱤᱛᱠᱟᱹᱨ ᱟᱠᱟᱱᱟ 22 ᱰᱤᱥᱮᱢᱵᱚᱨ 2003 ᱨᱮ ᱥᱟᱞᱠᱷᱟᱱ ᱢᱩᱨᱢᱩ ᱜᱚᱢᱠᱮᱭᱟᱜ ᱯᱟᱨᱞᱤᱭᱟᱢᱮᱱᱴ ᱥᱚᱝᱥᱚᱫ ᱵᱷᱚᱵᱚᱱ ᱨᱮ ᱛᱟᱹᱨᱩᱵ ᱟᱱ ᱞᱮᱠᱟ ᱜᱟᱨᱡᱟᱣᱟᱱ ᱛᱮ ᱛᱤᱦᱤᱧᱟᱜ ᱫᱤᱱ᱾ ᱟᱨ ᱛᱤᱦᱤᱧᱟᱜ ᱫᱤᱱ ᱨᱮᱜᱮ 1855 22 ᱰᱤᱥᱮᱢᱵᱚᱨ ᱥᱤᱫᱩ ᱢᱩᱨᱢᱩ ᱛᱟᱠᱚᱣᱟᱜ ᱜᱟᱨᱡᱟᱣ ᱞᱮᱠᱟᱛᱮ ᱟᱨ ᱥᱤᱫᱩ ᱢᱩᱨᱢᱩ ᱛᱟᱠᱚᱣᱟᱜ ᱡᱟᱦᱟᱸ ᱫᱚ ᱟᱜᱼᱥᱟᱨ ᱴᱩᱴᱤ ᱛᱮ, ᱡᱟᱦᱟᱸ ᱫᱚ ᱤᱝᱨᱮᱡᱽ ᱠᱚᱣᱟᱜ ᱡᱟᱦᱟᱸ ᱥᱮᱸᱜᱮᱞ ᱴᱩᱴᱤ ᱠᱚ ᱴᱩᱴᱤ ᱢᱚᱠᱚᱧ ᱠᱮᱫ ᱠᱚ, ᱚᱱᱟ ᱨᱮᱱᱟᱜ ᱛᱤᱦᱤᱧ ᱱᱚᱣᱟ ᱫᱷᱩᱲᱤ ᱫᱷᱟᱹᱨᱛᱤ ᱵᱚᱱ ᱴᱩᱰᱟᱹᱝ ᱡᱚᱝ ᱠᱟᱱᱟ, ᱚᱱᱟ ᱦᱚᱸ ᱛᱤᱦᱤᱧ ᱟᱱᱟᱜ ᱫᱤᱱ ᱠᱟᱱ ᱜᱮᱭᱟ᱾ ᱢᱮᱱᱠᱷᱟᱱ ᱪᱤᱱᱛᱟᱹ ᱨᱮᱱᱟᱜ ᱠᱟᱛᱷᱟ ᱫᱚ ᱱᱚᱣᱟ ᱠᱟᱱᱟ, ᱟᱵᱚ ᱛᱟᱞᱟᱨᱮ ᱡᱮ ᱱᱚᱣᱟ ᱡᱷᱟᱲᱠᱷᱚᱸᱰ ᱫᱤᱥᱚᱢ ᱢᱚᱛᱚᱡ ᱫᱚ ᱵᱟᱝ ᱟᱞᱟᱜᱽ ᱠᱟᱱᱟ᱾ 22 ᱰᱤᱥᱮᱢᱵᱚᱨ 2003 ᱦᱤᱞᱳᱜ ᱫᱚ ᱱᱚᱣᱟ ᱫᱩᱱᱤᱭᱟᱹ ᱨᱮ ᱯᱟᱨᱞᱤᱭᱟᱢᱮᱱᱴ ᱨᱮ ᱱᱚᱣᱟ ᱥᱚᱝᱥᱚᱫ ᱵᱷᱚᱵᱚᱱ ᱨᱮ ᱯᱮᱭᱟ ᱯᱮᱭᱟ ᱯᱨᱚᱫᱮᱥ ᱟᱞᱟᱜᱽ ᱠᱟᱱᱟ, ᱡᱟᱦᱟᱸ ᱫᱚ ᱩᱛᱛᱚᱨᱟᱧᱪᱚᱞ ᱢᱤᱫᱴᱮᱱ, ᱟᱨ ᱡᱟᱦᱟᱸ ᱫᱚ ᱢᱤᱫᱴᱮᱱ ᱪᱷᱚᱛᱛᱤᱥᱜᱚᱲ, ᱟᱨ ᱡᱟᱦᱟᱸ ᱫᱚ ᱢᱤᱫᱴᱮᱱ ᱟᱵᱚ ᱱᱚᱣᱟ ᱡᱷᱟᱲᱠᱷᱚᱸᱰ ᱫᱤᱥᱚᱢ᱾ ᱢᱮᱱᱠᱷᱟᱱ ᱪᱤᱱᱛᱟᱹ ᱨᱮᱱᱟᱜ ᱠᱟᱛᱷᱟ ᱫᱚ ᱱᱚᱣᱟ ᱠᱟᱱᱟ, ᱛᱤᱦᱤᱧ ᱟᱵᱚ ᱡᱟᱦᱟᱸ ᱛᱤᱱᱟᱹᱜ ᱜᱮᱵᱚᱱ ᱫᱩᱲᱩᱵ ᱟᱠᱟᱱ ᱱᱚᱰᱮ, ᱧᱮᱞᱚᱜ ᱟᱵᱚᱱ ᱟᱹᱫᱤᱵᱟᱹᱥᱤ ᱥᱟᱱᱛᱟᱞ ᱥᱮᱫᱟᱭ ᱠᱷᱚᱱ ᱪᱮᱫ ᱞᱮᱠᱟ ᱦᱮᱱᱟᱜ ᱵᱚᱣᱟ, ᱱᱤᱛ ᱦᱚᱸ ᱚᱱᱠᱟ ᱜᱮ, ᱚᱠᱚᱭᱟᱜ ᱦᱚᱸ ᱞᱟᱡ ᱞᱟᱹᱴᱩ ᱫᱚ ᱵᱟᱢ ᱧᱟᱢ ᱛᱟᱠᱚᱣᱟ ᱱᱚᱰᱮ᱾ ᱱᱚᱣᱟ ᱫᱤᱥᱚᱢ ᱡᱟᱦᱟᱸ ᱚᱞᱚᱜ ᱠᱟᱱᱟ, ᱛᱤᱦᱤᱧ 24 ᱥᱮᱨᱢᱟ ᱦᱩᱭᱩᱜ ᱠᱟᱱᱟ, ᱟᱨ ᱱᱚᱣᱟ ᱡᱷᱟᱲᱠᱷᱚᱸᱰ ᱥᱮᱞᱮᱫ ᱛᱮ ᱡᱟᱦᱟᱸ ᱯᱨᱚᱫᱮᱥ ᱚᱞᱚᱜ ᱠᱟᱱ, ᱡᱟᱦᱟᱸ ᱫᱚ ᱪᱷᱚᱛᱛᱤᱥᱜᱚᱲ, ᱩᱛᱛᱚᱨᱟᱧᱪᱚᱞ ᱟᱨ ᱪᱷᱚᱛᱛᱤᱥᱜᱚᱲ, ᱚᱸᱰᱮ ᱫᱚ ᱟᱯᱮ ᱯᱮ ᱵᱟᱲᱟᱭ ᱜᱮᱭᱟ, ᱱᱚᱣᱟ ᱠᱚᱨᱮᱱ ᱠᱩᱲᱤ ᱠᱚ ᱠᱚᱲᱟ ᱠᱚ ᱠᱟᱹᱢᱤ ᱡᱚᱝ ᱞᱟᱹᱜᱤᱫ, ᱵᱟᱨ ᱴᱟᱠᱟ ᱯᱚᱭᱥᱟ ᱞᱟᱹᱜᱤᱫ ᱥᱟᱱᱟᱢ ᱵᱚᱱ ᱪᱟᱞᱟᱜ ᱠᱟᱱᱟ ᱱᱚᱣᱟ ᱫᱤᱥᱚᱢ ᱵᱟᱹᱜᱤ ᱠᱟᱛᱮ ᱩᱛᱛᱚᱨᱟᱧᱪᱚᱞ ᱟᱨ ᱪᱷᱚᱛᱛᱤᱥᱜᱚᱲ, ᱟᱥᱟᱢ, ᱠᱟᱥᱢᱤᱨ, ᱩᱲᱤᱥᱥᱟ᱾ ᱪᱮᱫᱟᱜ? ᱢᱤᱫᱴᱮᱱ ᱛᱟᱹᱨᱤᱠᱷ ᱨᱮ ᱯᱮᱭᱟ ᱜᱤᱫᱽᱨᱟᱹ ᱠᱚ ᱡᱟᱱᱟᱢᱚᱜ ᱠᱟᱱᱟ, ᱟᱨ ᱩᱱᱠᱩ ᱯᱮᱭᱟ ᱜᱤᱫᱽᱨᱟᱹ ᱵᱷᱤᱛᱨᱤ ᱨᱮ ᱵᱟᱨᱭᱟ ᱜᱤᱫᱽᱨᱟᱹ ᱫᱚ ᱥᱤᱠᱪᱷᱟ ᱛᱮ, ᱦᱩᱫᱤᱥ ᱛᱮ, ᱜᱮᱭᱟᱱ ᱛᱮ, ᱟᱠᱚᱣᱟᱜ ᱚᱫᱷᱤᱠᱟᱨ ᱛᱮ ᱵᱟᱨᱭᱟ ᱜᱤᱫᱽᱨᱟᱹ ᱫᱚᱠᱤᱱ ᱞᱟᱦᱟᱭᱮᱱᱟ, ᱟᱨ ᱢᱤᱫᱴᱮᱱ ᱜᱤᱫᱽᱨᱟᱹ ᱡᱟᱦᱟᱸ ᱫᱚ ᱛᱟᱭᱚᱢ ᱵᱚᱭᱦᱟ, ᱩᱱᱤ ᱛᱟᱭᱚᱢ ᱵᱚᱭᱦᱟ ᱫᱚ ᱨᱮᱸᱜᱮᱡ ᱛᱮ ᱴᱮᱨᱮ ᱴᱮᱯᱮ ᱪᱟᱵᱟᱣ ᱠᱟᱱᱟᱭ, ᱨᱮᱸᱜᱮᱡ ᱛᱮ ᱱᱟᱦᱟᱪᱟᱨ ᱪᱟᱵᱟᱣ ᱠᱟᱱᱟᱭ, ᱟᱨ ᱨᱮᱸᱜᱮᱡ ᱛᱮ ᱯᱩᱴᱤᱭᱟ ᱪᱟᱵᱟᱣ ᱠᱟᱱᱟᱭ᱾ ᱢᱮᱱ ᱜᱟᱱᱚᱜᱼᱟ ᱱᱚᱣᱟ᱾ ᱚᱱᱟ ᱨᱮᱱᱟᱜ ᱩᱫᱟᱦᱚᱨᱚᱱ ᱫᱚ ᱱᱚᱣᱟ ᱠᱟᱱᱟ, ᱡᱩᱫᱤ ᱪᱷᱚᱛᱛᱤᱥᱜᱚᱲ ᱟᱨ ᱩᱛᱛᱚᱨᱟᱧᱪᱚᱞ ᱨᱮᱱ ᱦᱚᱲ ᱡᱩᱫᱤ ᱛᱤᱦᱤᱧ ᱚᱸᱰᱮᱱᱟᱜ ᱦᱟᱥᱟ, ᱚᱸᱰᱮᱱᱟᱜ ᱵᱷᱟᱥᱟ, ᱚᱸᱰᱮᱱᱟᱜ ᱡᱟᱹᱛᱤ, ᱚᱸᱰᱮᱱᱟᱜ ᱫᱷᱚᱨᱚᱢ, ᱚᱸᱰᱮᱱᱟᱜ ᱱᱚᱠᱨᱤ, ᱚᱸᱰᱮᱱᱟᱜ ᱢᱟᱱ, ᱚᱸᱰᱮᱱᱟᱜ ᱤᱡᱽᱡᱚᱛ, ᱚᱸᱰᱮᱱᱟᱜ ᱟᱵᱟᱫᱤ, ᱥᱟᱱᱟᱢ ᱡᱤᱱᱤᱥ ᱡᱩᱫᱤ ᱠᱚ ᱧᱟᱢ ᱪᱟᱵᱟ ᱠᱮᱫᱟ, ᱟᱨ ᱛᱤᱦᱤᱧ 24 ᱥᱮᱨᱢᱟ ᱨᱮ ᱛᱤᱦᱤᱧ ᱡᱩᱫᱤ ᱪᱷᱚᱛᱛᱤᱥᱜᱚᱲ ᱨᱮᱱ ᱦᱚᱲ ᱴᱷᱮᱱ ᱪᱟᱞᱟᱣ ᱠᱟᱛᱮ ᱟᱵᱚ ᱜᱩᱞᱟᱢ ᱟᱨ ᱢᱟᱹᱦᱤᱱᱫᱟᱨ ᱟᱨ ᱢᱚᱡᱫᱩᱨ ᱵᱚᱱ ᱠᱟᱹᱢᱤᱭᱟ, ᱛᱚ ᱮᱱᱮᱠᱷᱟᱱ ᱠᱟᱹᱦᱤ ᱱᱟ ᱠᱟᱹᱦᱤ ᱟᱵᱚ ᱛᱟᱞᱟᱨᱮ ᱚᱠᱟ ᱴᱷᱮᱱ ᱱᱮᱛᱨᱩᱛ ᱨᱮᱱᱟᱜ ᱠᱚᱢᱤ ᱦᱩᱭ ᱠᱟᱱᱟ, ᱚᱠᱟ ᱴᱷᱮᱱ ᱟᱵᱚ ᱵᱟᱵᱚ ᱦᱩᱫᱤᱥ ᱛᱤᱭᱳᱜ ᱫᱟᱲᱮ ᱠᱟᱫᱟ᱾ ᱛᱤᱥ ᱵᱚᱱ ᱵᱤᱪᱟᱹᱨ ᱠᱟᱱᱟ ᱜᱚ ᱵᱟᱵᱟ ᱵᱚᱭᱦᱟ ᱢᱤᱥᱨᱟ ᱠᱚ? ᱱᱚᱣᱟ ᱵᱟᱠᱷᱨᱟ ᱛᱮ ᱞᱟᱹᱴᱩ ᱞᱟᱹᱴᱩ ᱢᱚᱧᱪᱚ ᱦᱩᱭᱩᱜᱼᱟ, ᱞᱟᱹᱴᱩ ᱞᱟᱹᱴᱩ ᱯᱨᱳᱜᱨᱟᱢ ᱦᱩᱭᱩᱜᱼᱟ, 30 ᱡᱩᱱ ᱦᱩᱭᱩᱜᱼᱟ, ᱢᱟᱨᱟᱝ ᱢᱟᱨᱟᱝ ᱱᱮᱛᱟ ᱠᱚ ᱦᱤᱡᱩᱜᱼᱟ᱾ ᱪᱮᱫ ᱠᱟᱨᱚᱱ ᱛᱮᱵᱚᱱ ᱨᱮᱸᱜᱮᱡ ᱪᱟᱵᱟᱭᱮᱱᱟ? ᱛᱤᱦᱤᱧ ᱪᱷᱚᱛᱛᱤᱥᱜᱚᱲ ᱵᱚᱱ ᱧᱮᱞ ᱞᱮᱠᱷᱟᱡ ᱞᱮᱫᱮ ᱯᱮᱴᱮ ᱠᱚ ᱫᱟᱬᱟ ᱵᱟᱲᱟᱭ ᱠᱟᱱᱟ ᱥᱟᱱᱟᱢ ᱦᱚᱲ᱾ ᱩᱛᱛᱚᱨᱟᱧᱪᱚᱞ ᱵᱚᱱ ᱧᱮᱞ ᱞᱮᱠᱷᱟᱡ ᱥᱟᱱᱟᱢ ᱦᱚᱲ ᱛᱟᱣᱜᱟᱨᱟᱱ ᱛᱮᱠᱚ ᱫᱟᱬᱟ ᱵᱟᱲᱟᱭ ᱠᱟᱱᱟ᱾ ᱚᱸᱰᱮᱱᱟᱜ ᱵᱮᱵᱚᱥᱛᱷᱟ ᱦᱚᱨᱟ ᱥᱚᱨᱠᱟᱨ ᱥᱟᱱᱟᱢ ᱡᱤᱱᱤᱥᱮ ᱮᱢᱟᱜ ᱠᱚᱣᱟᱭ, ᱯᱩᱨᱟᱹᱣᱟᱜ ᱠᱚᱣᱟᱭ, ᱡᱚᱛᱚ ᱡᱤᱱᱤᱥ ᱠᱚ ᱧᱟᱢ ᱠᱮᱫᱟ, ᱪᱮᱫᱟᱜ ᱵᱟᱠᱚ ᱢᱚᱴᱟ ᱪᱟᱵᱟᱜᱼᱟ? ᱟᱨ ᱟᱵᱚ ᱫᱚ ᱟᱹᱛ ᱨᱮᱱ ᱟᱹᱫᱤᱵᱟᱹᱥᱤ, ᱛᱤᱥ ᱨᱮᱱ ᱪᱚ ᱥᱟᱱᱛᱟᱲ, ᱛᱤᱥ ᱨᱮᱱ ᱪᱚ ᱥᱟᱱᱛᱟᱲ, ᱮᱱᱟᱱ ᱫᱤᱱ ᱪᱮᱫ ᱞᱮᱠᱟ ᱵᱚᱱ ᱛᱟᱦᱮᱸ ᱠᱟᱱᱟ, ᱜᱮᱸᱫᱮᱨ ᱴᱮᱯᱮᱨ ᱜᱟᱢᱫᱟ ᱜᱟᱫᱩᱨ, ᱱᱤᱛ ᱦᱚᱸ 80% ᱥᱟᱱᱛᱟᱲ ᱟᱨ ᱟᱹᱫᱤᱵᱟᱹᱥᱤ ᱫᱚ ᱮᱱᱟᱱᱟᱜ ᱫᱤᱱ ᱨᱮᱜᱮ ᱦᱮᱱᱟᱜ ᱵᱚᱣᱟ᱾ ᱵᱮᱪᱟᱨᱟ ᱵᱟᱹᱱᱩᱜ ᱛᱟᱵᱚᱣᱟ ᱪᱮᱫ ᱦᱚᱸ᱾ ᱥᱟᱹᱨᱤ ᱠᱟᱛᱷᱟ ᱫᱚ ᱱᱚᱣᱟ ᱠᱟᱱᱟ᱾ ᱟᱫᱚ ᱚᱱᱟ ᱢᱮᱱᱛᱮ ᱚᱠᱟ ᱴᱷᱮᱡ ᱵᱟᱵᱚᱱ ᱦᱩᱫᱤᱥ ᱛᱤᱭᱳᱜ ᱫᱟᱲᱮᱭᱟᱜ ᱠᱟᱱ ᱠᱟᱨᱚᱱ ᱛᱮ ᱱᱤᱛ ᱫᱷᱟᱹᱵᱤᱡ ᱛᱮ ᱥᱮᱫᱟᱭ ᱞᱮᱠᱟ ᱜᱮ ᱢᱮᱱᱟᱜ ᱵᱚᱣᱟ᱾ ᱟᱨ ᱪᱮᱫᱟᱜ ᱵᱟᱵᱚᱱ ᱵᱚᱫᱚᱞᱚᱜ ᱠᱟᱱᱟ? ᱟᱨ ᱱᱚᱣᱟ ᱨᱮᱱ ᱢᱮᱱ ᱪᱟᱸᱫᱩ ᱵᱚᱸᱜᱟ ᱫᱚᱠᱚ ᱚᱠᱚᱭ ᱠᱟᱱᱟ? ᱱᱚᱣᱟ ᱫᱤᱥᱚᱢ ᱨᱮᱫᱚ ᱪᱟᱸᱫᱩ ᱵᱚᱸᱜᱟ ᱫᱚ ᱱᱤᱛᱚᱝᱟᱜ ᱡᱩᱜᱽ ᱨᱮᱫᱚ ᱡᱟᱦᱟᱸᱭ ᱠᱟᱱᱟᱭ ᱪᱟᱸᱫᱩ ᱵᱚᱸᱜᱟ, ᱩᱱᱤ ᱫᱚ ᱚᱠᱚᱭ ᱠᱚ ᱢᱮᱛᱟᱭ ᱠᱟᱱᱟ ᱵᱟᱲᱟᱭ ᱵᱚᱱ? ᱢᱤᱫ ᱪᱟᱸᱫᱩ ᱫᱚ ᱡᱟᱦᱟᱸᱭ ᱰᱤᱜᱽ ᱰᱤᱜᱮ ᱡᱩᱞᱩᱜ ᱠᱟᱱ ᱥᱮᱨᱢᱟ ᱯᱩᱨᱤ ᱨᱮ, ᱟᱨ ᱫᱚᱥᱟᱨ ᱪᱟᱸᱫᱩ ᱫᱚ ᱡᱟᱦᱟᱸᱭᱴᱟᱜ ᱫᱚ ᱡᱷᱟᱲᱠᱷᱚᱸᱰ ᱨᱮᱱ ᱢᱩᱠᱷᱤᱭᱟᱹ, ᱚᱠᱚᱭ ᱠᱚ ᱢᱮᱛᱟ ᱠᱚ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ᱾ ᱪᱟᱸᱫᱩ ᱵᱚᱸᱜᱟ ᱠᱷᱚᱡ ᱦᱚᱸ ᱡᱩᱫᱤᱢ ᱢᱮᱱ ᱞᱮᱠᱷᱟᱡ, ᱱᱩᱜᱼᱩ ᱱᱩᱭᱴᱟᱜ ᱪᱟᱸᱫᱩ ᱵᱚᱸᱜᱟ ᱱᱚᱣᱟ ᱫᱷᱟᱹᱨᱛᱤ ᱨᱮᱱ, ᱟᱨ ᱩᱱᱤ ᱫᱚ ᱢᱮᱱ ᱜᱟᱱᱚᱜ ᱚᱠᱚᱭᱴᱟᱜ, ᱡᱟᱦᱟᱸᱭ ᱫᱚ ᱦᱮᱢᱚᱱᱛ ᱥᱚᱨᱮᱱ᱾ ᱱᱩᱭ ᱫᱚ ᱥᱮᱠᱮᱱᱰ ᱪᱟᱸᱫᱩ ᱠᱟᱱ ᱛᱟᱵᱚᱱᱟ, ᱥᱮᱠᱮᱱᱰ ᱪᱟᱸᱫᱩ᱾ ᱱᱤᱭᱟᱹ ᱫᱚ ᱵᱟᱲᱟᱭ ᱛᱟᱵᱚᱱ ᱯᱮ᱾ ᱡᱩᱫᱤ ᱪᱟᱸᱫᱩ ᱵᱚᱸᱜᱟᱭ ᱢᱮᱱᱟ ᱱᱚᱣᱟ ᱫᱷᱟᱹᱨᱛᱤ ᱢᱤᱫ ᱧᱤᱫᱟᱹ ᱨᱮ ᱧᱩᱛᱟᱹᱛ ᱜᱚᱫ ᱠᱟᱜᱼᱟ, ᱚᱱᱟ ᱦᱩᱭ ᱫᱟᱲᱮᱭᱟᱜᱼᱟ᱾ ᱟᱨ ᱥᱮᱠᱮᱱᱰ ᱪᱟᱸᱫᱩ ᱡᱟᱦᱟᱸᱭᱴᱟᱜ ᱫᱚ ᱦᱩᱭᱩᱜ ᱠᱟᱱᱟ ᱦᱮᱢᱚᱱᱛ ᱥᱚᱨᱮᱱ, ᱱᱩᱭ ᱡᱩᱫᱤ ᱢᱮᱱᱟ ᱯᱩᱨᱟᱹ ᱡᱷᱟᱲᱠᱷᱚᱸᱰ ᱨᱮᱱ ᱦᱚᱲ ᱢᱤᱫ ᱧᱤᱫᱟᱹ ᱨᱮ ᱱᱚᱠᱨᱤᱧ ᱮᱢᱟ ᱠᱚᱣᱟ, ᱱᱩᱭ ᱫᱚ ᱦᱩᱭᱩᱜ ᱠᱟᱱᱟ ᱥᱮᱠᱮᱱᱰ ᱪᱟᱸᱫᱩ᱾ ᱱᱚᱣᱟ ᱦᱩᱭ ᱫᱟᱲᱮᱭᱟᱜᱼᱟ᱾ ᱢᱮᱱᱠᱷᱟᱱ ᱪᱷᱚᱛᱛᱤᱥᱜᱚᱲ ᱨᱮᱱ ᱪᱟᱸᱫᱩ ᱵᱚᱸᱜᱟ ᱡᱟᱦᱟᱸᱴᱟᱜ ᱢᱩᱠᱷᱭᱚᱢᱚᱱᱛᱨᱤ ᱢᱮᱱᱟᱭᱟ, ᱚᱸᱰᱮ ᱱᱩᱠᱩ ᱦᱚᱲ ᱞᱟᱹᱜᱤᱫ ᱜᱤᱫᱟᱹᱨ ᱠᱚ ᱯᱤᱫᱟᱹᱨ ᱠᱚ ᱚᱞ ᱯᱟᱲᱦᱟᱜ ᱠᱩᱲᱤ ᱠᱚᱲᱟ ᱞᱟᱹᱜᱤᱫ ᱦᱟᱲᱟᱢ ᱵᱩᱲᱦᱤ ᱞᱟᱹᱜᱤᱫ ᱥᱟᱱᱟᱢ ᱞᱮᱠᱟᱱᱟᱜ ᱵᱮᱵᱚᱥᱛᱷᱟ ᱠᱮᱫ ᱠᱟᱨᱚᱱ ᱛᱮ ᱛᱤᱦᱤᱧ ᱥᱟᱱᱟᱢ ᱠᱚ ᱠᱤᱥᱟᱹᱬ ᱪᱟᱵᱟᱭᱮᱱᱟ᱾ ᱩᱛᱛᱚᱨᱟᱧᱪᱚᱞ ᱨᱮᱱ ᱢᱩᱠᱷᱭᱚᱢᱚᱱᱛᱨᱤ ᱚᱸᱰᱮᱱ ᱠᱚ ᱜᱤᱫᱟᱹᱨ ᱯᱤᱫᱟᱹᱨ ᱞᱟᱹᱜᱤᱫ ᱛᱮ ᱥᱤᱠᱪᱷᱟ ᱛᱮ ᱫᱤᱠᱪᱷᱟ ᱛᱮ ᱥᱟᱱᱟᱢ ᱡᱤᱱᱤᱥ ᱛᱮ ᱚᱸᱰᱮᱱ ᱠᱚ ᱦᱚᱲ ᱞᱟᱹᱜᱤᱫ ᱛᱮ ᱡᱟᱱᱛᱟ ᱞᱟᱹᱜᱤᱫ ᱛᱮ ᱥᱟᱱᱟᱢᱟᱜ ᱵᱤᱠᱟᱥ ᱨᱮᱱᱟᱜ ᱵᱮᱵᱚᱥᱛᱷᱟ ᱠᱮᱫᱟ, ᱚᱸᱰᱮᱱ ᱠᱚ ᱦᱚᱲ ᱠᱚ ᱠᱤᱥᱟᱹᱬ ᱪᱟᱵᱟᱭᱮᱱᱟ᱾ ᱢᱮᱱᱠᱷᱟᱱ ᱡᱷᱟᱲᱠᱷᱚᱸᱰ ᱨᱮᱱ ᱪᱟᱸᱫᱩ ᱵᱚᱸᱜᱟ ᱪᱮᱫ ᱮ ᱵᱤᱪᱟᱹᱨ ᱠᱮᱫᱟ? ᱪᱮᱫ ᱮ ᱵᱤᱪᱟᱹᱨ ᱠᱟᱜᱼᱟ? ᱛᱚ ᱱᱚᱜᱼᱚ ᱱᱚᱣᱟ ᱵᱤᱪᱟᱹᱨ ᱵᱟᱝ ᱠᱟᱨᱚᱱ ᱛᱮ ᱛᱤᱦᱤᱧ ᱡᱷᱟᱲᱠᱷᱚᱸᱰ ᱫᱤᱥᱚᱢ ᱨᱮᱱ ᱦᱚᱲ ᱱᱩᱱᱟᱹᱜ ᱥᱮᱫᱟᱭ ᱠᱷᱚᱱ ᱪᱮᱫ ᱞᱮᱠᱟ ᱵᱚᱱ ᱛᱟᱦᱮᱸ ᱠᱟᱱᱟ, ᱱᱤᱛᱚᱜ ᱚᱱᱠᱟ ᱜᱮ ᱢᱮᱱᱟᱜ ᱵᱚᱣᱟ᱾ ᱟᱫᱚ ᱚᱱᱟ ᱢᱮᱱᱛᱮ ᱪᱤᱱᱛᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱢ ᱫᱚ ᱱᱚᱣᱟ ᱦᱟᱥᱟ ᱧᱟᱢ ᱠᱟᱛᱮ ᱞᱟᱴ ᱥᱟᱦᱮᱵ ᱫᱚ ᱵᱟᱢ ᱵᱮᱱᱟᱣ ᱠᱟᱱᱟ, ᱟᱢᱟᱜ ᱵᱷᱟᱥᱟ ᱧᱟᱢ ᱠᱟᱛᱮ ᱡᱟᱦᱟᱱ ᱵᱟᱦᱟᱫᱩᱨ ᱫᱚ ᱵᱟᱢ ᱵᱮᱱᱟᱣ ᱠᱟᱱᱟ᱾ ᱵᱟᱦᱟᱫᱩᱨ ᱫᱚ ᱮᱱ ᱦᱤᱞᱳᱜ ᱵᱮᱱᱟᱜᱼᱟ ᱡᱟᱦᱟᱸ ᱦᱤᱞᱳᱜ ᱱᱚᱣᱟ ᱦᱟᱥᱟ ᱨᱮ ᱟᱢ ᱢᱟᱹᱞᱤᱠ ᱮᱢ ᱛᱟᱦᱮᱱ᱾ ᱱᱤᱛᱚᱝ ᱪᱟᱞᱟᱜ ᱯᱮ ᱥᱤᱠᱟᱨᱤ ᱯᱟᱲᱟ ᱥᱮᱫ ᱥᱮ ᱚᱪᱚᱜᱚᱜ ᱯᱮ ᱱᱚᱰᱮ ᱠᱷᱚᱱ᱾ ᱱᱚᱣᱟ ᱠᱚ ᱫᱤᱱ ᱠᱟᱱ ᱵᱷᱤᱛᱨᱤ ᱛᱮ ᱯᱩᱨᱟᱹ ᱡᱷᱟᱲᱠᱷᱚᱸᱰ ᱨᱮ ᱥᱟᱨᱵᱷᱮ ᱠᱟᱛᱮ ᱠᱚᱭᱞᱟ ᱠᱷᱟᱫᱟᱱ ᱜᱚᱴᱟ ᱫᱩᱱᱤᱭᱟᱹ ᱠᱚ ᱪᱟᱹᱞᱩᱭ ᱞᱟᱹᱜᱤᱫ᱾ ᱟᱢ ᱟᱹᱫᱤᱵᱟᱹᱥᱤ ᱫᱚ ᱮᱠᱛᱟ ᱵᱟᱹᱱᱩᱜ ᱢᱮᱭᱟ, ᱡᱟᱜᱣᱟᱨ ᱵᱟᱹᱱᱩᱜ ᱢᱮᱭᱟ, ᱡᱩᱢᱤᱫ ᱵᱟᱹᱱᱩᱜ ᱢᱮᱭᱟ, ᱢᱤᱢᱤᱫ ᱜᱚᱴᱟᱝ ᱠᱟᱛᱮ ᱫᱟᱞ ᱠᱟᱛᱮ ᱠᱚ ᱧᱤᱨ ᱵᱚᱣᱟ ᱜᱚᱴᱟ ᱫᱩᱱᱤᱭᱟᱹ ᱠᱷᱚᱱ᱾ ᱱᱚᱣᱟ ᱛᱤᱥ ᱦᱚᱸᱵᱚᱱ ᱵᱤᱪᱟᱹᱨᱚᱜ ᱠᱟᱱᱟ? ᱟᱨᱚᱵ ᱫᱤᱥᱚᱢ, ᱡᱟᱦᱟᱸ ᱫᱚᱠᱚ ᱢᱮᱛᱟᱣᱟᱜ ᱠᱟᱱᱟ ᱥᱟᱣᱫᱤ ᱟᱨᱚᱵ, ᱚᱱᱟ ᱟᱨᱚᱵ ᱫᱤᱥᱚᱢ ᱨᱮᱫᱚ ᱥᱩᱱᱩᱢ ᱜᱮ ᱡᱟᱱᱟᱢᱚᱜᱼᱟ, ᱥᱩᱱᱩᱢ᱾ ᱵᱟᱵᱚᱱ ᱵᱟᱲᱟᱭᱟ ᱟᱹᱰᱤ ᱜᱟᱱ ᱦᱚᱲ, ᱟᱹᱰᱤ ᱜᱟᱱ ᱦᱚᱲ ᱵᱚᱱ ᱵᱟᱲᱟᱭᱟ᱾ ᱟᱨᱚᱵ ᱫᱤᱥᱚᱢ ᱨᱮ ᱥᱩᱱᱩᱢ ᱡᱟᱱᱟᱢᱚᱜᱼᱟ, ᱫᱟᱜ ᱫᱚ ᱵᱟᱹᱱᱩᱜᱼᱟ᱾ ᱚᱸᱰᱮ ᱠᱷᱚᱱ ᱥᱩᱱᱩᱢ, ᱱᱚᱜᱼᱚᱭ ᱜᱟᱹᱰᱤ ᱠᱚᱨᱮ ᱛᱤᱱᱟᱹᱜ ᱯᱮᱴᱨᱳᱞ ᱵᱚᱱ ᱵᱷᱚᱨᱟᱣᱮᱫ ᱠᱟᱱᱟ, ᱰᱤᱡᱮᱞ ᱵᱚᱱ ᱵᱷᱚᱨᱟᱣᱮᱫ ᱠᱟᱱᱟ, ᱚᱱᱟ ᱫᱚ ᱟᱨᱚᱵ ᱫᱤᱥᱚᱢ ᱠᱷᱚᱱ ᱦᱤᱡᱩᱜ ᱠᱟᱱᱟ᱾ ᱱᱚᱣᱟ ᱵᱟᱲᱟᱭ ᱠᱟᱛᱟ ᱵᱚᱱ ᱯᱮ᱾ ᱟᱨᱚᱵ ᱫᱤᱥᱚᱢ ᱨᱮ ᱟᱢ ᱡᱩᱫᱤ 5 ᱠᱟᱴᱷᱟ ᱡᱟᱭᱜᱟ ᱢᱮᱱᱟᱜ ᱛᱟᱢᱟ, 1 ᱵᱤᱜᱷᱟᱹ ᱡᱟᱭᱜᱟ ᱢᱮᱱᱟᱜ ᱛᱟᱢᱟ, 1 ᱵᱤᱜᱷᱟᱹ ᱡᱟᱭᱜᱟ ᱨᱮ ᱡᱟᱦᱟᱸ ᱛᱤᱱᱟᱹᱜ ᱜᱮ ᱚᱸᱰᱮ ᱡᱟᱦᱟᱸ ᱫᱚ ᱢᱮᱥᱤᱱ ᱦᱚᱛᱮᱡ ᱛᱮ ᱚᱱᱟ ᱪᱟᱯᱟᱠᱚᱞ ᱞᱮᱠᱟ ᱚᱱᱟ ᱴᱩᱝᱠᱤ ᱢᱮᱥᱤᱱ ᱠᱚ ᱞᱟᱜᱟᱣ ᱟᱠᱟᱫ ᱠᱚᱣᱟ᱾ ᱟᱢᱟᱜ 5 ᱠᱟᱴᱷᱟ ᱡᱟᱭᱜᱟ ᱠᱟᱱ ᱛᱟᱢᱟ, ᱛᱚ 5 ᱠᱟᱴᱷᱟ ᱡᱟᱭᱜᱟ ᱨᱮᱜᱮ ᱟᱢ ᱢᱤᱫᱴᱮᱱ ᱞᱟᱛᱟᱨ ᱚᱛ ᱵᱷᱤᱛᱨᱤ ᱠᱷᱚᱱ ᱯᱟᱭᱤᱯ ᱠᱚ ᱞᱟᱜᱟᱣ ᱠᱟᱜᱼᱟ, ᱡᱟᱦᱟᱸ ᱛᱤᱱᱟᱹᱜ ᱜᱮ ᱥᱩᱱᱩᱢ ᱢᱤᱫ ᱫᱤᱱ ᱨᱮ ᱡᱩᱫᱤ 50 ᱞᱤᱴᱟᱨ ᱥᱩᱱᱩᱢ ᱩᱰᱩᱠᱚᱜᱼᱟ, ᱛᱚ 50 ᱞᱤᱴᱟᱨ ᱥᱩᱱᱩᱢ ᱨᱮᱱ ᱦᱚᱠᱫᱟᱨ ᱟᱨ ᱢᱟᱹᱞᱤᱠ ᱫᱚ ᱟᱢ ᱠᱟᱱᱟ᱾ ᱟᱨ ᱚᱱᱟ ᱥᱩᱱᱩᱢ ᱡᱟᱦᱟᱸ ᱛᱤᱱᱟᱹᱜ ᱠᱟᱛᱮ ᱜᱮ ᱟᱹᱠᱷᱨᱤᱧᱮᱱ ᱛᱟᱢᱟ, ᱢᱟᱱ ᱞᱤᱭᱟ ᱠᱤ 20 ᱞᱤᱴᱟᱨ ᱜᱮ 20 ᱴᱟᱠᱟ ᱞᱤᱴᱟᱨ, ᱟᱨᱚᱵ ᱫᱤᱥᱚᱢ ᱨᱮ ᱯᱮᱴᱨᱳᱞ ᱫᱚ ᱦᱩᱭᱩᱜ ᱠᱟᱱᱟ 20 ᱴᱟᱠᱟ ᱞᱤᱴᱟᱨ᱾ ᱛᱚ 20 ᱴᱟᱠᱟ ᱞᱤᱴᱟᱨ ᱠᱟᱛᱮ ᱜᱮ ᱡᱩᱫᱤ 50 ᱞᱤᱴᱟᱨ ᱯᱮᱴᱨᱳᱞ ᱡᱩᱫᱤ ᱟᱢᱮᱢ ᱟᱹᱠᱷᱨᱤᱧᱟ, ᱛᱚ ᱠᱚᱢ ᱥᱮ ᱠᱚᱢ 1000 ᱴᱟᱠᱟ, 2000 ᱴᱟᱠᱟᱢ ᱯᱚᱭᱥᱟ ᱡᱚᱝᱟᱱᱟ᱾ ᱛᱚ ᱥᱟᱱᱟᱢ ᱦᱚᱲ ᱜᱮ ᱚᱱᱠᱟ ᱜᱮ, ᱟᱠᱚ ᱫᱚᱠᱚ ᱮᱢᱚᱜ ᱠᱟᱱᱟ ᱯᱮᱴᱨᱳᱞ, ᱵᱚᱫᱚᱞ ᱛᱮᱠᱚ ᱦᱟᱛᱟᱣᱮᱫ ᱠᱟᱱᱟ ᱛᱚᱣᱟ, ᱵᱚᱫᱚᱞ ᱛᱮᱠᱚ ᱦᱟᱛᱟᱣᱮᱫ ᱠᱟᱱᱟ ᱫᱟᱜ, ᱟᱨ ᱚᱱᱟ ᱢᱮᱱᱛᱮ ᱟᱨᱚᱵ ᱫᱤᱥᱚᱢ ᱨᱮᱱ ᱦᱚᱲᱟᱜ ᱥᱚᱝᱥᱟᱨ ᱪᱟᱞᱟᱜ ᱠᱟᱱ ᱛᱟᱠᱚᱣᱟ᱾ ᱟᱨ ᱚᱱᱟ ᱥᱩᱱᱩᱢ ᱟᱹᱠᱷᱨᱤᱧ ᱠᱟᱛᱮ ᱛᱤᱦᱤᱧ ᱥᱟᱱᱟᱢ ᱦᱚᱲ ᱠᱟᱨᱳᱲᱯᱚᱛᱤ ᱠᱟᱱᱟ ᱠᱚ, ᱞᱟᱠᱷᱯᱚᱛᱤ ᱠᱟᱱᱟ ᱠᱚ᱾ ᱟᱨ ᱟᱨᱚᱵ ᱫᱤᱥᱚᱢ ᱪᱟᱞᱟᱣ ᱠᱟᱛᱮ, ᱥᱟᱣᱫᱤ ᱟᱨᱚᱵ ᱪᱟᱞᱟᱣ ᱠᱟᱛᱮ ᱡᱩᱫᱤᱢ ᱧᱮᱞ ᱞᱮᱠᱷᱟᱡ, ᱡᱟᱦᱟᱸ ᱫᱚ 100 ᱢᱚᱧᱡᱤᱞ, 500 ᱢᱚᱧᱡᱤᱞ ᱠᱟᱛᱮ ᱚᱲᱟᱜ ᱫᱩᱣᱟᱹᱨ ᱢᱮᱱᱟᱜ ᱛᱟᱠᱚᱣᱟ, ᱟᱨ ᱟᱵᱚ ᱪᱮᱫ ᱱᱚᱣᱟ ᱴᱚᱺᱰᱤ ᱴᱩᱠᱩᱨ ᱠᱚᱢ ᱧᱮᱞᱟ? ᱛᱚ ᱡᱩᱫᱤ ᱚᱸᱰᱮᱱᱤᱡ ᱟᱡ 5 ᱠᱟᱴᱷᱟ ᱡᱟᱭᱜᱟ ᱨᱮᱱ ᱢᱟᱹᱞᱤᱠ ᱟᱡ ᱠᱟᱱᱟᱭ, ᱛᱚ ᱮᱸᱰᱮᱠᱷᱟᱱ ᱚᱸᱰᱮ ᱦᱚᱸ ᱥᱚᱨᱠᱟᱨ ᱜᱮ ᱪᱟᱞᱟᱣᱮᱫ ᱠᱟᱱᱟ, ᱱᱚᱰᱮ ᱦᱚᱸ ᱥᱚᱨᱠᱟᱨ ᱜᱮ ᱪᱟᱞᱟᱣᱮᱫ ᱠᱟᱱᱟ᱾ ᱟᱵᱚ ᱞᱟᱹᱜᱤᱫ ᱫᱚ ᱪᱮᱫ? ᱟᱢᱟᱜ ᱚᱛ ᱞᱟᱛᱟᱨ ᱠᱷᱚᱡ ᱫᱷᱤᱨᱤ ᱩᱰᱩᱠᱚᱜ ᱨᱮᱦᱚᱸ ᱟᱢ ᱫᱚ ᱢᱟᱹᱞᱤᱠ ᱫᱚᱢ ᱵᱟᱝ ᱠᱟᱱᱟ᱾ ᱟᱢᱟᱜ ᱚᱛ ᱞᱟᱛᱟᱨ ᱠᱷᱚᱡ ᱪᱩᱱ ᱪᱟᱴᱟᱱ ᱠᱚᱭᱞᱟ ᱟᱵᱷᱨᱚᱠ ᱩᱰᱩᱠᱚᱜ ᱨᱮᱦᱚᱸ ᱟᱢ ᱫᱚ ᱢᱟᱹᱞᱤᱠ ᱫᱚᱢ ᱵᱟᱝ ᱠᱟᱱᱟ᱾ ᱟᱢ ᱫᱚ ᱫᱷᱩᱣᱟᱹ ᱡᱚᱢ ᱢᱮ, ᱦᱮᱸᱫᱮ ᱡᱚᱢ ᱢᱮ, ᱟᱨ ᱱᱚᱰᱮ ᱠᱷᱚᱡ ᱫᱚᱠᱚ ᱞᱟᱜᱟ ᱧᱤᱨ ᱢᱮᱭᱟ᱾ ᱟᱫᱚ ᱚᱱᱟ ᱢᱮᱱᱛᱮ ᱟᱵᱚ ᱫᱚ ᱱᱚᱰᱮ ᱫᱚ ᱪᱮᱫᱟᱜ ᱱᱩᱱᱟᱹᱜ ᱵᱚᱱ ᱠᱚᱢᱡᱳᱨᱚᱜ ᱠᱟᱱᱟ? ᱱᱚᱣᱟ ᱟᱹᱰᱤ ᱢᱟᱨᱟᱝ ᱢᱩᱠᱷᱭᱟᱹ ᱵᱤᱱᱫᱩ ᱵᱤᱪᱟᱹᱨ ᱠᱟᱱᱟ᱾ ᱱᱚᱣᱟ ᱠᱟᱨᱚᱱ ᱛᱮᱵᱚᱱ ᱠᱚᱢᱡᱳᱨᱚᱜ ᱠᱟᱱᱟ ᱡᱮ ᱚᱱᱮ ᱡᱮ ᱦᱤᱱᱫᱤ ᱟᱨ ᱤᱝᱞᱤᱥ ᱛᱮᱵᱚᱱ ᱯᱟᱲᱦᱟᱜ ᱠᱟᱱ, ᱦᱤᱱᱫᱤ ᱛᱮ ᱯᱟᱲᱦᱟᱣ ᱠᱟᱛᱮ ᱛᱟᱭᱚᱢ ᱨᱮᱱᱟᱜ ᱫᱚ ᱱᱚᱜᱼᱚ ᱱᱚᱣᱟ ᱠᱟᱱᱟ, ᱢᱤᱫᱴᱮᱱ ᱯᱚᱫᱟᱫᱷᱤᱠᱟᱨᱤ ᱰᱤᱥᱤ ᱦᱮᱡ ᱟᱠᱟᱱᱟ ᱡᱟᱦᱟᱸᱭᱴᱟᱜ ᱜᱮ, ᱦᱤᱱᱫᱤ ᱛᱮ ᱞᱟᱹᱞᱟᱹᱭ ᱠᱟᱱᱟ᱾ ᱢᱤᱫᱴᱮᱱ ᱵᱤᱰᱤᱳ ᱥᱟᱦᱮᱵ ᱦᱮᱡ ᱟᱠᱟᱱᱟ ᱨᱟᱱᱤᱥᱳᱞ ᱨᱮ, ᱦᱤᱱᱫᱤ ᱛᱮ ᱞᱟᱹᱞᱟᱹᱭ ᱠᱟᱱᱟ᱾ ᱢᱤᱫᱴᱮᱱ ᱫᱚᱨᱚᱜᱟᱭ ᱦᱮᱡ ᱟᱠᱟᱱᱟ ᱢᱤᱫᱴᱮᱱ ᱡᱟᱦᱟᱸ ᱨᱮ ᱥᱤᱠᱟᱨᱤᱯᱟᱲᱟ ᱨᱮ ᱨᱟᱱᱤᱥᱳᱞ ᱨᱮ, ᱦᱤᱱᱫᱤ ᱛᱮ ᱞᱟᱹᱞᱟᱹᱭ ᱠᱟᱱᱟ᱾ ᱟᱢ ᱫᱚ ᱦᱤᱱᱫᱤ ᱜᱟᱞᱢᱟᱨᱟᱣ ᱟᱸᱡᱚᱢ ᱛᱮ ᱞᱟᱹᱰᱨᱤ ᱨᱚᱦᱚᱲᱚᱜ ᱛᱟᱢᱟ᱾ ᱛᱚ ᱮᱸᱰᱮᱠᱷᱟᱱ ᱟᱢᱟᱜ ᱞᱟᱹᱜᱤᱫ ᱫᱟᱹᱵᱤ, ᱟᱢᱟᱜ ᱫᱤᱥᱚᱢ ᱞᱟᱹᱜᱤᱫ ᱫᱟᱹᱵᱤ, ᱟᱢᱟᱜ ᱠᱷᱮᱛ ᱞᱟᱹᱜᱤᱫ ᱫᱟᱹᱵᱤ, ᱟᱢᱟᱜ ᱱᱚᱠᱨᱤ ᱞᱟᱹᱜᱤᱫ ᱫᱟᱹᱵᱤ, ᱟᱢᱟᱜ ᱚᱲᱟᱜ ᱞᱟᱹᱜᱤᱫ ᱫᱟᱹᱵᱤ, ᱟᱢᱟᱜ ᱱᱚᱣᱟ ᱴᱟᱺᱰᱤ ᱴᱩᱠᱩᱨ ᱨᱮᱱᱟᱜ ᱪᱟᱥ ᱨᱮᱱᱟᱜ ᱫᱟᱹᱵᱤ, ᱟᱢ ᱢᱟ ᱢᱤᱫᱴᱮᱱ ᱵᱤᱰᱤᱳ ᱥᱟᱦᱮᱵ ᱧᱮᱞᱛᱮ, ᱦᱤᱱᱫᱤ ᱵᱟᱞᱟ ᱠᱟᱱᱟᱭ ᱛᱚ, ᱩᱱᱤ ᱧᱮᱞᱛᱮ ᱟᱢᱟᱜ ᱞᱟᱹᱰᱨᱤ ᱢᱟ ᱨᱚᱦᱚᱲᱚᱜ ᱛᱟᱢᱟ᱾ ᱛᱚ ᱮᱸᱰᱮᱠᱷᱟᱱ ᱫᱟᱹᱵᱤᱭᱟᱢ ᱪᱤᱠᱟᱛᱮ? ᱵᱟᱢ ᱫᱟᱹᱵᱤ ᱫᱟᱲᱮᱭᱟᱜᱼᱟ, ᱚᱴᱳᱢᱮᱴᱤᱠ ᱠᱟᱛᱷᱟ ᱠᱟᱱᱟ ᱱᱚᱣᱟ ᱫᱚ᱾ ᱟᱨ ᱡᱩᱫᱤ ᱟᱢ ᱦᱚᱲ ᱛᱮ ᱥᱟᱱᱛᱟᱞᱤ ᱛᱮ ᱢᱤᱫᱴᱮᱱ ᱵᱤᱰᱤᱳ ᱡᱩᱫᱤ ᱫᱩᱲᱩᱵ ᱠᱚᱜᱼᱟ ᱱᱚᱰᱮ ᱥᱟᱱᱛᱟᱞ ᱠᱟᱱᱟᱭ, ᱢᱤᱫᱴᱮᱱ ᱵᱟᱲᱟ ᱯᱟᱹᱴᱤ ᱥᱟᱱᱛᱟᱞ ᱜᱮ ᱫᱩᱲᱩᱵ ᱠᱚᱜᱼᱟ ᱱᱚᱰᱮ ᱥᱟᱱᱛᱟᱞ ᱠᱟᱱᱟᱭ, ᱢᱤᱫᱴᱮᱱ ᱰᱤᱥᱤ ᱡᱩᱫᱤ ᱢᱤᱫᱴᱮᱱ ᱥᱟᱱᱛᱟᱞ ᱜᱮ ᱫᱩᱲᱩᱵ ᱠᱚᱜᱼᱟ ᱚᱸᱰᱮ, ᱛᱚ ᱮᱸᱰᱮᱠᱷᱟᱱ ᱟᱢ ᱵᱟᱵᱟ ᱵᱚᱦᱚᱜ ᱪᱚᱴ ᱨᱮᱦᱚᱸᱢ ᱫᱚᱱᱟ ᱛᱚ᱾ ᱛᱚ ᱢᱤᱫᱴᱮᱱ ᱰᱤᱥᱤ ᱫᱚ ᱪᱤᱞᱤ ᱠᱟᱱᱟᱭ? ᱠᱚᱱᱥᱟ ᱦᱚᱲ ᱠᱟᱱᱟᱭ ᱚᱠᱟᱨᱮ? ᱜᱚ ᱵᱟᱵᱟ ᱦᱚᱸ ᱵᱟᱵᱚᱱ ᱮᱞᱟᱣᱮᱫ ᱠᱚᱣᱟ ᱟᱵᱚ ᱚᱱᱟ ᱵᱷᱟᱥᱟ ᱛᱮ᱾ ᱤᱧ ᱵᱟᱵᱟ ᱦᱚᱸ ᱵᱟᱹᱧ ᱢᱟᱱᱟᱣᱮᱫ ᱢᱮᱭᱟ, ᱤᱧ ᱜᱚᱜᱚ ᱦᱚᱸ ᱵᱟᱹᱧ ᱢᱟᱱᱟᱣᱮᱫ ᱢᱮᱭᱟ, ᱱᱚᱝᱠᱟ ᱠᱚ ᱟᱵᱚ ᱥᱟᱱᱛᱟᱞ ᱠᱚ ᱱᱚᱝᱠᱟ ᱪᱟᱵᱟᱣ ᱠᱟᱱᱟ ᱱᱤᱛᱚᱜ᱾ ᱟᱫᱚ ᱵᱟᱲᱟᱭ ᱛᱟᱵᱚᱱ ᱯᱮ ᱡᱮ ᱟᱵᱚᱣᱟᱜ ᱵᱷᱟᱥᱟ ᱱᱚᱰᱮ ᱞᱟᱹᱜᱩ ᱵᱟᱝ ᱠᱟᱨᱚᱱ ᱛᱮ ᱛᱤᱦᱤᱧ ᱟᱵᱚ ᱫᱚ ᱥᱟᱱᱟᱢ ᱡᱤᱱᱤᱥ ᱛᱮᱵᱚᱱ ᱛᱟᱭᱚᱢ ᱪᱟᱵᱟᱣ ᱠᱟᱱᱟ᱾ ᱵᱟᱝᱜᱟᱞ ᱨᱮᱱ ᱰᱤᱥᱤ ᱫᱩᱲᱩᱵ ᱠᱟᱱᱟ, ᱵᱟᱝᱜᱟᱞᱤ ᱛᱮ ᱨᱚᱲᱟ᱾ ᱵᱟᱝᱜᱟᱞ ᱨᱮᱱ ᱵᱟᱲᱟ ᱩᱯᱩᱭ ᱫᱩᱲᱩᱵ ᱠᱟᱱᱟ, ᱵᱟᱝᱜᱟᱞ ᱛᱮ ᱨᱚᱲᱟ᱾ ᱵᱟᱝᱜᱟᱞ ᱨᱮᱱ ᱵᱤᱰᱤᱳ ᱫᱩᱲᱩᱵ ᱠᱟᱱᱟ, ᱵᱟᱝᱜᱟᱞ ᱛᱮ ᱨᱚᱲᱟ᱾ ᱢᱮᱱᱠᱷᱟᱱ ᱟᱢ ᱨᱮᱱ ᱵᱟᱲᱟ ᱵᱟᱹᱵᱩ ᱠᱟᱱ, ᱵᱤᱰᱤᱳ ᱠᱟᱱ, ᱰᱤᱥᱤ ᱠᱟᱱ, ᱱᱩᱠᱩ ᱫᱚ ᱥᱟᱱᱟᱢ ᱠᱚ ᱨᱚᱲᱮᱫ ᱠᱟᱱᱟ ᱦᱤᱱᱫᱤ ᱟᱨ ᱤᱝᱞᱤᱥ ᱛᱮ᱾ ᱟᱨ ᱩᱱᱠᱩ ᱧᱮᱞᱛᱮ ᱞᱟᱹᱰᱩ ᱨᱚᱦᱚᱲᱚᱜ ᱠᱟᱱ ᱛᱟᱵᱚᱣᱟ᱾ ᱚᱱᱟ ᱢᱮᱱᱛᱮ ᱟᱵᱚ ᱵᱟᱵᱚᱱ ᱫᱟᱲᱮᱭᱟᱜ ᱠᱟᱱᱟ ᱥᱟᱱᱟᱢ ᱡᱤᱱᱤᱥ ᱨᱮ᱾ ᱛᱚ ᱡᱟᱦᱟᱸ ᱦᱤᱞᱳᱜ ᱜᱮ ᱥᱟᱱᱛᱷᱟᱞᱤ ᱨᱟᱡᱽ ᱵᱷᱟᱥᱟ ᱱᱚᱣᱟ ᱡᱷᱟᱲᱠᱷᱚᱸᱰ ᱨᱮ ᱧᱟᱢ ᱛᱟᱵᱚ, ᱮᱱ ᱦᱤᱞᱳᱜ ᱫᱚ ᱱᱩᱠᱩ ᱡᱮ ᱱᱩᱱᱟᱹᱜ ᱜᱤᱫᱽᱨᱟᱹ ᱱᱚᱣᱟ ᱠᱚᱨᱮ ᱠᱚ ᱟᱹᱪᱩᱨ ᱵᱟᱲᱟᱭ ᱠᱟᱱ ᱛᱟᱵᱚᱣᱟ, ᱱᱩᱠᱩ ᱜᱤᱫᱽᱨᱟᱹ ᱞᱟᱹᱴᱩ ᱞᱟᱹᱴᱩ ᱚᱯᱷᱤᱥᱟᱨ ᱠᱚ ᱵᱮᱱᱟᱜ ᱛᱟᱵᱚᱣᱟ᱾ ᱪᱮᱫ ᱞᱮᱠᱟᱨᱮ ᱢᱤᱫᱴᱮᱱ ᱩᱫᱟᱦᱚᱨᱚᱱ ᱤᱧ ᱞᱟᱹᱭ ᱟᱯᱮ ᱠᱟᱱᱟ᱾ ᱥᱟᱱᱛᱟᱞᱤ ᱨᱟᱡᱽ ᱵᱷᱟᱥᱟ ᱡᱩᱫᱤ ᱵᱮᱱᱟᱣ ᱞᱮᱱᱠᱷᱟᱡ, ᱛᱚ ᱱᱩᱠᱩ ᱜᱤᱫᱽᱨᱟᱹ ᱚᱠᱚᱭᱴᱟᱜ ᱦᱚᱸ ᱵᱟᱠᱚ ᱯᱷᱮᱞᱚᱜᱼᱟ᱾ IA, BA, MA ᱥᱟᱱᱟᱢ ᱯᱟᱲᱦᱟᱣ ᱯᱟᱥ᱾ ᱟᱨ ᱱᱚᱰᱮ ᱡᱟᱦᱟᱸᱭᱴᱟᱜ ᱜᱮ ᱟᱢ ᱢᱮᱴᱨᱤᱠ ᱮᱢ ᱯᱟᱥᱟ, ᱤᱱᱴᱟᱨ ᱮᱢ ᱯᱟᱥᱟ, ᱥᱟᱱᱟᱢ ᱜᱷᱟᱨᱚᱸᱡᱽ ᱨᱮᱱ ᱜᱤᱫᱟᱹᱨ ᱯᱤᱫᱟᱹᱨ ᱠᱚ ᱱᱚᱠᱨᱤ ᱠᱚ ᱧᱟᱢᱟ᱾ ᱟᱨ ᱱᱚᱠᱨᱤ ᱠᱚ ᱧᱟᱢ ᱞᱮᱠᱷᱟᱡ ᱛᱤᱦᱤᱧ ᱚᱠᱚᱭᱴᱟᱜ ᱦᱚᱸ ᱩᱲᱤᱥᱥᱟ ᱠᱟᱱ, ᱟᱥᱟᱢ ᱠᱟᱱ, ᱪᱷᱚᱛᱛᱤᱥᱜᱚᱲ ᱠᱟᱱ, ᱩᱛᱛᱚᱨᱟᱧᱪᱚᱞ ᱠᱟᱱ, ᱠᱟᱥᱢᱤᱨ ᱠᱟᱱ ᱵᱟᱠᱚ ᱪᱟᱞᱟᱜᱼᱟ᱾ ᱪᱮᱫ ᱞᱮᱠᱟᱨᱮ ᱵᱟᱠᱚ ᱪᱟᱞᱟᱜᱼᱟ? ᱡᱩᱫᱤ ᱟᱢ ᱨᱮᱱ ᱱᱩᱠᱩ ᱱᱩᱠᱩ ᱜᱤᱫᱽᱨᱟᱹ ᱜᱮ ᱡᱩᱫᱤ ᱢᱤᱫᱴᱮᱱ ᱡᱟᱦᱟᱸᱴᱟᱜ 3 ᱜᱨᱮᱰ, 4 ᱜᱨᱮᱰ ᱨᱮᱱᱟᱜ ᱱᱚᱠᱨᱤ ᱡᱩᱫᱤ ᱧᱟᱢᱟᱭ, ᱛᱚ ᱱᱩᱭ ᱜᱤᱫᱽᱨᱟᱹ 15,000 ᱴᱟᱠᱟ ᱢᱟᱹᱦᱱᱟᱹ